ᱟᱭᱢᱟ ᱦᱚᱲ ᱜᱮ ᱟᱵᱚ ᱫᱚ ᱟᱵᱚᱣᱟᱜ ᱵᱷᱩᱞ ᱛᱮ ᱟᱵᱚ ᱫᱚ ᱠᱳᱨᱳᱱᱟ ᱵᱷᱟᱭᱨᱟᱥ ᱵᱚᱱ ᱟᱵᱚ ᱢᱚᱫᱽᱫᱷᱮ ᱨᱮᱵᱚᱱ ᱟᱹᱜᱩᱭᱮᱫᱟ, ᱟᱵᱚ ᱵᱷᱤᱛᱨᱤ ᱨᱮ᱾ ᱪᱮᱫᱟᱜ? ᱟᱵᱚ ᱱᱤᱭᱟᱹ ᱞᱟᱦᱟ ᱨᱮᱫᱚ ᱪᱮᱫ ᱵᱚᱛᱚᱨ ᱜᱮ ᱵᱟᱝ ᱛᱟᱦᱮᱸ ᱠᱟᱱᱟ᱾ ᱟᱵᱚ ᱱᱤᱛᱚᱜ ᱫᱚ ᱮᱢᱚᱱ ᱤᱭᱟᱹ ᱨᱮ ᱛᱟᱦᱮᱱᱟ, ᱥᱟᱵᱫᱷᱟᱱ ᱨᱮ ᱛᱟᱦᱮᱱ ᱡᱟᱹᱨᱩᱲ ᱛᱟᱵᱚᱱᱟ᱾ ᱟᱵᱚ ᱵᱟᱡᱟᱨ ᱠᱚᱵᱚᱱ ᱪᱟᱞᱟᱜ, ᱟᱹᱣᱲᱤ ᱜᱮ ᱫᱟᱬᱟ ᱵᱟᱲᱟᱭ ᱵᱟᱡᱟᱨ ᱨᱮ, ᱚᱱᱟ ᱠᱚᱫᱚ ᱵᱚᱱᱫᱚᱭ ᱦᱩᱭᱩᱜᱼᱟ᱾ ᱪᱮᱫᱟᱜ ᱡᱮ ᱱᱤᱛᱚᱜ ᱮᱢᱚᱱ ᱠᱳᱨᱳᱱᱟ ᱵᱷᱟᱭᱨᱟᱥ ᱰᱷᱮᱨ ᱟᱠᱟᱱᱟ, ᱡᱮᱢᱚᱱ ᱟᱹᱛᱩ ᱟᱹᱛᱩ, ᱡᱮᱞᱟ, ᱚᱱᱟ ᱠᱷᱚᱱ ᱟᱵᱚ ᱵᱚᱱ ᱟᱹᱜᱩᱭᱮᱫᱟ᱾ ᱟᱨ ᱱᱤᱭᱟᱹ ᱞᱟᱦᱟ ᱨᱮᱫᱚ ᱪᱮᱫ, ᱟᱵᱚ ᱡᱚᱠᱷᱚᱱ ᱛᱚᱠᱷᱚᱱ ᱟᱵᱚ ᱫᱚ ᱵᱟᱡᱟᱨ ᱵᱚᱱ ᱪᱟᱞᱟᱣ ᱫᱟᱲᱮᱭᱟᱜ ᱠᱟᱱ ᱛᱟᱦᱮᱱᱟ, ᱟᱨ ᱡᱟᱦᱟᱱᱟᱜ ᱜᱮ ᱟᱵᱚᱣᱟᱜ ᱠᱩᱥᱤ ᱟᱵᱚ ᱵᱚᱱ ᱦᱟᱛᱟᱣ ᱟᱹᱜᱩᱭᱮᱫ ᱠᱟᱱ ᱛᱟᱦᱮᱱᱟ᱾ ᱟᱨ ᱟᱵᱚ ᱫᱚ ᱚᱱᱟ ᱠᱚ ᱤᱭᱟᱹ ᱠᱟᱛᱮᱫ ᱫᱚ, ᱪᱮᱫᱟᱜ ᱡᱮ ᱩᱱ ᱡᱚᱠᱷᱚᱱ ᱫᱚ ᱵᱚᱛᱚᱨ ᱵᱟᱝ ᱛᱟᱦᱮᱸ ᱠᱟᱱᱟ, ᱩᱱ ᱡᱚᱠᱷᱚᱱ ᱫᱚ ᱮᱱᱛᱮᱫ ᱠᱳᱨᱳᱱᱟ ᱵᱷᱟᱭᱨᱟᱥ ᱜᱮ ᱵᱟᱝ ᱛᱟᱦᱮᱸ ᱠᱟᱱᱟ, ᱚᱱᱟ ᱤᱭᱟᱹᱛᱮ ᱟᱵᱚ ᱵᱚᱛᱚᱨ ᱵᱟᱝ ᱛᱟᱦᱮᱸ ᱠᱟᱱᱟ᱾ ᱱᱤᱛᱚᱜ ᱫᱚ ᱟᱭᱢᱟ ᱥᱟᱵᱫᱷᱟᱱ ᱡᱟᱹᱨᱩᱲ ᱛᱟᱦᱮᱱᱟ᱾ ᱡᱮᱢᱚᱱ ᱟᱵᱚ ᱫᱚ ᱱᱤᱛᱚᱜ ᱫᱚ ᱫᱚᱨᱠᱟᱨ ᱛᱟᱦᱮᱱ ᱠᱷᱟᱡ ᱜᱮ ᱵᱟᱡᱟᱨ ᱵᱚᱱ ᱪᱟᱞᱟᱜ ᱢᱟ, ᱟᱨ ᱫᱚᱨᱠᱟᱨ ᱛᱟᱦᱮᱱ ᱠᱷᱟᱡ ᱜᱮ ᱟᱵᱚ ᱫᱚᱵᱚᱱ ᱚᱲᱟᱜ ᱠᱷᱚᱡ ᱵᱚᱱ ᱩᱰᱩᱠᱚᱜ ᱢᱟ᱾ ᱟᱨ ᱱᱤᱭᱟᱹ ᱞᱟᱦᱟ ᱨᱮᱫᱚ ᱪᱮᱫ, ᱟᱵᱚ ᱫᱚ ᱯᱷᱮᱢᱮᱞᱤ ᱥᱟᱶ ᱛᱮᱦᱚᱸ ᱟᱵᱚ ᱫᱚ ᱵᱟᱡᱟᱨ ᱵᱚᱱ ᱪᱟᱞᱟᱣ ᱫᱟᱲᱮᱭᱟᱜ ᱠᱟᱱ ᱛᱟᱦᱮᱱᱟ, ᱠᱤᱱᱛᱩ ᱱᱤᱛᱚᱜ ᱫᱚ ᱵᱟᱝ᱾ ᱱᱤᱛᱚᱜ ᱫᱚ ᱯᱷᱮᱢᱮᱞᱤ ᱫᱚ ᱚᱲᱟᱜ ᱨᱮᱜᱮ ᱛᱟᱦᱮᱱ ᱡᱟᱹᱨᱩᱲ, ᱫᱚᱨᱠᱟᱨ ᱛᱟᱦᱮᱱ ᱠᱷᱟᱡ ᱠᱷᱟᱹᱞᱤ ᱚᱱᱟ ᱫᱚ ᱢᱤᱫ ᱦᱚᱲ ᱜᱮ ᱪᱟᱞᱟᱜ ᱢᱟ ᱵᱟᱡᱟᱨ᱾ ᱟᱨ ᱛᱤᱦᱤᱧ ᱫᱚ ᱠᱷᱟᱹᱞᱤ ᱚᱱᱟ ᱨᱮᱭᱟᱜ ᱜᱮ ᱛᱤᱦᱤᱧ ᱫᱚᱧ ᱞᱟᱹᱭᱟ᱾ ᱟᱨ ᱱᱤᱭᱟᱹ ᱟᱸᱡᱚᱢ ᱯᱮ, ᱢᱚᱡᱽ ᱯᱮ ᱵᱩᱡᱷᱟᱹᱣ ᱠᱷᱟᱡ ᱟᱰᱮ ᱯᱟᱥᱮ ᱠᱚᱨᱮ ᱥᱮᱭᱟᱨ ᱯᱮ, ᱜᱟᱛᱮ ᱠᱚᱴᱷᱮᱡ ᱥᱮᱭᱟᱨ ᱯᱮ᱾ ᱱᱤᱛᱚᱜ ᱫᱚ ᱠᱷᱟᱹᱞᱤ ᱤᱧ ᱫᱚ ᱵᱮᱨᱮᱞ ᱩᱛᱩ ᱛᱮᱭᱟᱜ ᱟᱨ ᱯᱷᱚᱞ, ᱚᱱᱟ ᱠᱚᱨᱮᱭᱟᱜ ᱜᱮ ᱪᱤᱠᱟᱹᱛᱮ ᱟᱵᱚ ᱵᱟᱡᱟᱨ ᱠᱷᱚᱡ ᱟᱹᱜᱩ ᱠᱟᱛᱮ ᱚᱱᱟ ᱠᱳᱨᱳᱱᱟ ᱵᱷᱟᱭᱨᱟᱥ ᱠᱷᱚᱡ ᱵᱚᱱ ᱪᱟᱵᱟ ᱫᱟᱲᱮᱭᱟᱜᱼᱟ᱾ ᱟᱵᱚ ᱡᱮᱢᱚᱱ ᱵᱟᱡᱟᱨ ᱵᱚᱱ ᱪᱟᱞᱟᱜ ᱠᱟᱱᱟ ᱱᱮᱛᱟᱨ, ᱟᱫᱚ ᱚᱸᱰᱮ ᱡᱩᱫᱤ ᱡᱟᱦᱟᱸᱭ ᱠᱳᱨᱳᱱᱟ ᱵᱷᱟᱭᱨᱟᱥ ᱧᱟᱢ ᱟᱠᱟᱱ ᱦᱚᱲᱮ ᱛᱟᱦᱮᱱ ᱠᱷᱟᱱ, ᱩᱱᱤ ᱡᱩᱫᱤ ᱠᱷᱩᱜ ᱠᱷᱟᱡ ᱥᱮ ᱟᱹᱪᱷᱤᱢ ᱠᱷᱟᱡ, ᱩᱱᱤ ᱴᱷᱮᱡ ᱠᱷᱚᱡ ᱚᱱᱟ ᱠᱳᱨᱳᱱᱟ ᱵᱷᱟᱭᱨᱟᱥ ᱨᱮᱭᱟᱜ ᱫᱟᱜ ᱥᱮ ᱚᱱᱟ ᱩᱞᱤ ᱫᱟᱜ ᱟᱵᱚ ᱩᱰᱩᱝᱚᱜ ᱛᱟᱵᱚᱱ, ᱚᱱᱟ ᱫᱚ ᱦᱚᱭ ᱨᱮ ᱢᱮᱥᱟᱞᱚᱜᱼᱟ᱾ ᱚᱱᱟ ᱦᱚᱭ ᱨᱮ ᱢᱮᱥᱟᱞᱚᱜ ᱠᱷᱟᱱ, ᱚᱱᱟ ᱟᱰᱮ ᱯᱟᱥᱮ ᱨᱮ ᱟᱵᱚ ᱵᱚᱱ ᱛᱟᱦᱮᱱ ᱠᱷᱟᱡ, ᱚᱱᱟ ᱫᱚ ᱥᱟᱦᱮᱫ ᱥᱟᱶᱛᱮ ᱟᱵᱚ ᱦᱚᱲᱢᱚ ᱵᱷᱤᱛᱤᱨ ᱨᱮ ᱵᱚᱞᱚᱜᱼᱟ᱾ ᱟᱨ ᱚᱱᱟ ᱫᱚ ᱢᱤᱫ ᱦᱚᱲ ᱨᱮ ᱦᱩᱭ ᱞᱮᱱ ᱠᱷᱟᱡ, ᱚᱱᱟ ᱫᱚ ᱟᱹᱰᱤ ᱩᱥᱟᱹᱨᱟ ᱯᱟᱥᱱᱟᱜᱼᱟ᱾ ᱟᱨ ᱩᱱᱤ ᱡᱩᱫᱤ ᱟᱹᱪᱷᱤᱢ ᱠᱮᱫ, ᱟᱨ ᱚᱱᱟ ᱡᱩᱫᱤ ᱩᱛᱩ ᱛᱮᱭᱟᱜ ᱠᱚᱨᱮ ᱥᱮ ᱡᱟᱦᱟᱱᱟᱜ ᱠᱚᱨᱮ ᱪᱟᱞᱟᱣᱮᱱ, ᱟᱨ ᱚᱱᱟ ᱟᱵᱚ ᱵᱚᱱ ᱦᱟᱛᱟᱣ ᱠᱮᱫ, ᱟᱨ ᱚᱱᱟ ᱥᱟᱶᱛᱮ ᱟᱵᱚ ᱡᱩᱫᱤ ᱢᱮᱫ ᱠᱚᱨᱮ, ᱢᱚᱪᱟ ᱠᱚᱨᱮ ᱛᱤ ᱵᱚᱱ ᱫᱚᱦᱚ ᱞᱟᱜᱟᱣ ᱠᱮᱫ, ᱛᱟᱦᱚᱞᱮ ᱚᱱᱟ ᱠᱷᱚᱡ ᱦᱚᱸ ᱟᱵᱚ ᱦᱚᱲᱢᱚ ᱵᱷᱤᱛᱨᱤ ᱵᱚᱞᱚᱜᱼᱟ᱾ ᱚᱱᱟ ᱤᱭᱟᱹᱛᱮ ᱥᱟᱵᱫᱷᱟᱱ ᱫᱚ ᱪᱮᱫ, ᱟᱵᱚ ᱫᱚ ᱡᱮᱢᱚᱱ ᱦᱚᱲ ᱠᱷᱚᱡ ᱠᱚᱢ ᱥᱮ ᱠᱚᱢ 2 ᱢᱤᱴᱟᱨ ᱡᱷᱟᱹᱞ ᱨᱮᱵᱚᱱ ᱛᱟᱦᱮᱱ ᱢᱟ᱾ ᱟᱨ ᱟᱵᱚ ᱵᱟᱡᱟᱨ ᱵᱚᱱ ᱦᱟᱛᱟᱣ ᱥᱮ ᱡᱟᱦᱟᱱᱟᱜ ᱜᱮᱵᱚᱱ ᱦᱟᱛᱟᱣ ᱩᱛᱩ ᱛᱮᱭᱟᱜ, ᱚᱱᱟ ᱟᱵᱚ ᱦᱟᱛᱟᱣ ᱞᱟᱦᱟᱨᱮ ᱛᱤᱱᱟᱹᱜ ᱦᱚᱲ ᱠᱚ ᱦᱟᱛᱟᱣ ᱠᱟᱫᱟ ᱟᱨ ᱵᱟᱪᱷᱟᱣ ᱵᱟᱪᱷᱟᱣ ᱛᱮᱠᱚ ᱦᱟᱛᱟᱣ ᱠᱟᱫᱟ, ᱚᱱᱟ ᱤᱭᱟᱹᱛᱮ ᱚᱸᱰᱮ ᱠᱷᱚᱡ ᱦᱚᱸ ᱦᱩᱭ ᱫᱟᱲᱮᱭᱟᱜᱼᱟ᱾ ᱟᱨ ᱤᱭᱟᱹ ᱫᱚ ᱦᱩᱭᱩᱜ ᱠᱟᱱᱟ ᱪᱮᱫ, ᱟᱵᱚ ᱡᱮ ᱯᱚᱭᱥᱟ ᱵᱚᱱ ᱮᱢᱟᱭ ᱩᱱᱤ ᱫᱚᱠᱟᱱᱫᱟᱨ, ᱟᱨ ᱩᱱᱤ ᱡᱮ ᱟᱵᱚ ᱠᱷᱩᱪᱨᱟᱹ ᱯᱚᱭᱥᱟᱭ ᱨᱩᱣᱟᱹᱲ ᱟᱵᱚᱱ, ᱟᱨ ᱚᱱᱟ ᱠᱷᱚᱡ ᱦᱚᱸ ᱦᱩᱭ ᱫᱟᱲᱮᱭᱟᱜᱼᱟ᱾ ᱟᱨ ᱟᱵᱚ ᱡᱮᱢᱚᱱ ᱱᱤᱛᱚᱜ ᱮᱴᱤᱮᱢ ᱠᱷᱚᱡ ᱯᱚᱭᱥᱟ ᱵᱚᱱ ᱩᱰᱩᱝ, ᱟᱵᱚ ᱞᱟᱦᱟᱨᱮ ᱛᱤᱱᱟᱹᱜ ᱦᱚᱲ ᱮᱴᱤᱮᱢ ᱨᱮ ᱵᱚᱞᱚ ᱠᱟᱛᱮ ᱛᱤᱱᱟᱹᱜ ᱦᱚᱲ ᱚᱸᱰᱮ ᱠᱷᱚᱡ ᱯᱚᱭᱥᱟ ᱠᱚ ᱩᱰᱩᱝ ᱠᱟᱫᱟ ᱟᱨ ᱚᱱᱟ ᱵᱚᱴᱚᱱ ᱠᱚ ᱫᱟᱵᱟᱣ ᱠᱟᱫᱟ, ᱟᱨ ᱚᱸᱰᱮ ᱠᱷᱚᱡ ᱦᱚᱸ ᱟᱵᱚ ᱚᱱᱟ ᱯᱚᱨ ᱟᱵᱚ ᱵᱚᱱ ᱩᱰᱩᱝ, ᱚᱸᱰᱮ ᱠᱷᱚᱡ ᱦᱚᱸ ᱟᱵᱚ ᱦᱩᱭ ᱫᱟᱲᱮᱭᱟᱜᱼᱟ᱾ ᱟᱨ ᱟᱵᱚ ᱵᱟᱵᱚᱱ ᱵᱟᱲᱟᱭᱟ ᱟᱵᱚ ᱟᱰᱮ ᱯᱟᱥᱮ ᱨᱮᱱ ᱚᱠᱚᱭ ᱦᱚᱲ ᱡᱮ ᱠᱳᱨᱳᱱᱟ ᱵᱷᱟᱭᱨᱟᱥ ᱮ ᱧᱟᱢ ᱠᱟᱫᱮᱭᱟ᱾ ᱟᱨ ᱚᱱᱟ ᱫᱚ ᱪᱮᱫ, ᱟᱨ ᱤᱧᱟᱹᱜ ᱩᱛᱩ ᱛᱮᱭᱟᱜ ᱥᱮ ᱡᱟᱦᱟᱱᱟᱜ ᱜᱮ ᱟᱵᱚ ᱵᱚᱱ ᱤᱥᱤᱱ, ᱚᱱᱟ ᱫᱚ ᱤᱥᱤᱱ ᱡᱚᱠᱷᱚᱱ ᱚᱱᱟ ᱫᱚ ᱠᱳᱨᱳᱱᱟ ᱵᱷᱟᱭᱨᱟᱥ ᱫᱚ ᱪᱟᱵᱟᱜᱼᱟ᱾ ᱟᱫᱚ ᱚᱱᱟ ᱨᱮᱭᱟᱜ ᱢᱮᱱ ᱠᱟᱛᱷᱟ ᱫᱚ ᱪᱮᱫ ᱦᱩᱭᱩᱜ ᱠᱟᱱᱟ, ᱡᱮ ᱟᱵᱚ ᱡᱮ ᱩᱛᱩ ᱛᱮᱭᱟᱜ, ᱚᱱᱟ ᱵᱮᱨᱮᱞᱟᱜ ᱩᱛᱩ ᱛᱮᱭᱟᱜ ᱟᱨ ᱯᱷᱚᱞ ᱠᱚᱵᱚᱱ ᱟᱹᱜᱩᱭ, ᱚᱱᱟ ᱪᱤᱠᱟᱹᱛᱮ ᱟᱵᱚ ᱠᱳᱨᱳᱱᱟ ᱵᱷᱟᱭᱨᱟᱥ ᱠᱷᱚᱡ ᱵᱚᱱ ᱪᱟᱵᱟ ᱫᱟᱲᱮᱭᱟᱜᱼᱟ᱾ ᱚᱱᱟ ᱤᱭᱟᱹᱛᱮ ᱛᱤᱦᱤᱧ ᱫᱚ ᱱᱤᱭᱟᱹ ᱠᱟᱛᱷᱟ ᱜᱤᱧ ᱞᱟᱹᱭᱟ, ᱠᱷᱟᱹᱞᱤ ᱚᱱᱟ ᱨᱮᱭᱟᱜ ᱜᱮ ᱠᱷᱟᱹᱞᱤᱧ ᱞᱟᱹᱭ ᱟᱯᱮᱭᱟ ᱟᱯᱮ ᱱᱤᱭᱟᱹ ᱠᱟᱛᱷᱟ, ᱚᱱᱟ ᱢᱚᱡᱽ ᱛᱮ ᱟᱸᱡᱚᱢ ᱯᱮ᱾ ᱟᱵᱚ ᱡᱚᱠᱷᱚᱱ ᱩᱛᱩ ᱛᱮᱭᱟᱜ ᱚᱲᱟᱜ ᱛᱮᱵᱚᱱ ᱟᱹᱜᱩᱭᱟ, ᱚᱱᱟ ᱚᱲᱟᱜ ᱛᱮ ᱟᱹᱜᱩ ᱠᱟᱛᱮ ᱟᱵᱚ ᱪᱮᱫ ᱵᱚᱱ ᱪᱤᱠᱟᱹᱭᱟ? ᱢᱤᱫ ᱵᱷᱤᱱᱤᱜᱟᱨ ᱛᱮ ᱟᱹᱨᱩᱵ ᱥᱟᱯᱷᱟᱭᱟ, ᱵᱷᱤᱱᱤᱜᱟᱨ᱾ ᱟᱨ ᱚᱱᱟ ᱫᱚ ᱪᱮᱫ ᱪᱤᱠᱟᱹᱭ ᱦᱩᱭᱩᱜᱼᱟ? ᱢᱤᱫᱴᱮᱡ ᱡᱟᱦᱟᱱᱟᱜ ᱡᱤᱱᱤᱥ ᱨᱮᱜᱮ, ᱜᱟᱢᱞᱟ ᱨᱮ ᱥᱮ ᱡᱟᱦᱟᱱᱟᱜ ᱨᱮᱜᱮ ᱢᱤᱫᱴᱮᱡ ᱫᱟᱜ ᱵᱚᱱ, ᱚᱱᱟ ᱨᱮᱵᱚᱱ ᱫᱩᱞ ᱠᱮᱫ ᱜᱮ᱾ ᱚᱱᱟᱨᱮ ᱪᱮᱫ ᱛᱷᱚᱲᱟ ᱵᱷᱤᱱᱤᱜᱟᱨ ᱫᱩᱞ ᱠᱟᱛᱮ ᱛᱟᱭᱚᱢ ᱛᱮ ᱚᱱᱟ ᱫᱚ ᱢᱚᱡᱽ ᱛᱮ ᱢᱮᱥᱟᱞ ᱠᱟᱛᱮ ᱚᱱᱟᱨᱮ ᱟᱵᱚ ᱫᱚ ᱚᱱᱟ ᱩᱛᱩ ᱛᱮᱭᱟᱜ ᱵᱚᱱ ᱛᱩᱯᱩ ᱫᱚᱦᱚ ᱠᱟᱜᱼᱟ, ᱞᱚᱦᱚᱫ ᱫᱚᱦᱚ ᱠᱟᱜᱼᱟ ᱠᱚᱢ ᱥᱮ ᱠᱚᱢ ᱟᱫᱷᱟ ᱜᱷᱚᱱᱴᱟ᱾ ᱤᱱᱟᱹ ᱯᱚᱨ ᱟᱫᱷᱟ ᱜᱷᱚᱱᱴᱟ ᱯᱚᱨ ᱟᱵᱚ ᱚᱱᱟ ᱠᱚᱞ ᱫᱟᱜ ᱛᱮ, ᱮᱠᱫᱚᱢ ᱥᱟᱯᱷᱟ ᱫᱟᱜ ᱛᱮ ᱚᱱᱟ ᱟᱹᱨᱩᱵ ᱦᱩᱭᱩᱜ ᱛᱟᱵᱚᱱᱟ᱾ ᱥᱟᱯᱷᱟ ᱫᱟᱜ ᱛᱮ ᱟᱹᱨᱩᱵ ᱠᱟᱛᱮ, ᱟᱨ ᱡᱩᱫᱤ ᱵᱷᱤᱱᱤᱜᱟᱨ ᱵᱟᱹᱱᱩᱜ ᱠᱷᱟᱡ, ᱚᱱᱟ ᱫᱚ ᱟᱵᱚ ᱪᱮᱫ ᱵᱚᱱ ᱪᱤᱠᱟᱹᱭᱟ? ᱚᱱᱟᱨᱮ ᱢᱤᱫᱴᱮᱡ ᱚᱱᱠᱟ ᱜᱮ ᱫᱟᱜ ᱨᱮ ᱟᱵᱚ ᱵᱩᱞᱩᱝ ᱫᱟᱜ ᱵᱚᱱ ᱢᱮᱥᱟᱞᱟᱜᱼᱟ᱾ ᱚᱱᱟ ᱵᱩᱞᱩᱝ ᱢᱮᱥᱟᱞ ᱠᱟᱛᱮ ᱚᱱᱟᱨᱮ ᱚᱱᱟ ᱟᱹᱨᱩᱵ ᱦᱩᱭᱩᱜᱼᱟ᱾ ᱟᱨ ᱡᱩᱫᱤ ᱟᱵᱚ ᱡᱟᱦᱟᱱᱟᱜ ᱡᱤᱱᱤᱥ ᱵᱚᱱ ᱦᱟᱛᱟᱣᱟ, ᱯᱮᱠᱮᱴ ᱨᱮᱭᱟᱜ, ᱴᱤᱱ ᱨᱮ, ᱯᱞᱟᱥᱴᱤᱠ ᱨᱮ, ᱠᱟᱸᱪ ᱨᱮ ᱧᱟᱢᱚᱜ, ᱚᱱᱟ ᱵᱚᱱ ᱦᱟᱛᱟᱣ ᱠᱷᱟᱡ, ᱟᱵᱚ ᱫᱚ ᱚᱱᱟ ᱫᱚ ᱪᱮᱫ, 72 ᱜᱷᱚᱱᱴᱟ ᱵᱟᱵᱚᱱ ᱡᱚᱴᱮᱫ ᱢᱟ᱾ ᱟᱨ ᱚᱱᱟ ᱡᱮ ᱥᱚᱸᱜᱮ ᱥᱚᱸᱜᱮ ᱛᱮ ᱤᱭᱟᱹ ᱠᱷᱟᱡ ᱫᱚ ᱠᱤᱪᱨᱤᱡ ᱛᱮ ᱮᱠᱟᱞᱛᱮ ᱞᱚᱞᱚ ᱠᱤᱪᱨᱤᱡ ᱞᱚᱦᱚᱫ ᱠᱟᱛᱮ ᱚᱱᱟ ᱫᱚ ᱟᱹᱨᱩᱵ ᱥᱟᱯᱷᱟ ᱢᱩᱪᱷᱟᱹᱣ ᱦᱩᱭᱩᱜᱼᱟ᱾ ᱟᱨ ᱟᱵᱚ ᱡᱮ ᱱᱤᱛᱚᱜ ᱚᱱᱟ ᱯᱮᱠᱮᱴ ᱨᱮᱵᱚᱱ ᱦᱟᱛᱟᱣ ᱡᱟᱦᱟᱱᱟᱜ ᱡᱚᱢᱟᱜ ᱜᱮ, ᱚᱱᱟ ᱦᱚᱸ ᱚᱱᱠᱟ ᱜᱮ ᱡᱮᱢᱚᱱ ᱚᱱᱟ ᱡᱚᱢᱟᱜ ᱤᱭᱟᱹ ᱨᱮ ᱡᱮᱱᱚ ᱫᱟᱜ ᱵᱟᱝ ᱪᱟᱞᱟᱜ᱾ ᱟᱨ ᱱᱮᱛᱟᱨ ᱫᱚ ᱟᱭᱢᱟ ᱦᱚᱲ ᱜᱮ ᱚᱱᱞᱟᱭᱤᱱ ᱛᱮ ᱟᱭᱢᱟ ᱠᱤᱪᱷᱩ ᱡᱤᱱᱤᱥ ᱵᱚᱱ ᱦᱟᱛᱟᱣᱟ᱾ ᱚᱱᱟ ᱫᱚ ᱪᱮᱫ ᱪᱤᱠᱟᱹᱭ ᱦᱩᱭᱩᱜᱼᱟ? ᱚᱱᱟ ᱡᱮ ᱟᱵᱚ ᱵᱚᱱ ᱦᱟᱛᱟᱣ, ᱩᱱᱤ ᱫᱚᱵᱚᱱ ᱢᱮᱛᱟᱭᱟ ᱡᱮᱱᱚ ᱵᱟᱨᱦᱮ ᱨᱮᱜᱮ ᱚᱱᱛᱮ ᱨᱮ ᱫᱚᱦᱚᱭ ᱢᱟ, ᱯᱮᱠ ᱠᱷᱚᱡ ᱚᱱᱟ ᱡᱮ ᱵᱟᱡᱟᱨ ᱠᱷᱚᱡ ᱟᱹᱜᱩ ᱠᱟᱜ ᱚᱱᱟ, ᱟᱨ ᱚᱱᱟ ᱟᱹᱜᱩ ᱠᱟᱛᱮ ᱟᱵᱚ ᱫᱚ ᱪᱮᱫ ᱵᱚᱱ ᱪᱤᱠᱟᱹᱭᱟ? ᱨᱮᱭᱟᱲ ᱫᱟᱜ ᱛᱮᱵᱚᱱ ᱟᱹᱨᱩᱵ ᱥᱟᱯᱷᱟᱭᱟ᱾ ᱟᱨ ᱟᱵᱚ ᱡᱮ ᱚᱱᱟ ᱴᱤᱱ ᱠᱚᱨᱮᱱᱟᱜ ᱵᱚᱱ ᱟᱹᱜᱩᱭᱟ, ᱚᱱᱟ ᱦᱚᱸ ᱟᱵᱚ ᱪᱮᱫ ᱵᱚᱱ ᱪᱤᱠᱟᱹᱭᱟ? ᱯᱮᱠᱮᱴ ᱠᱚᱨᱮᱱᱟᱜ, ᱚᱱᱟ ᱫᱚ ᱪᱮᱫ ᱵᱚᱱ ᱪᱤᱠᱟᱹᱭᱟ? ᱢᱤᱫᱴᱮᱡ ᱠᱤᱪᱨᱤᱡ ᱞᱚᱦᱚᱫ ᱠᱟᱛᱮ ᱚᱱᱟ ᱫᱚᱵᱚᱱ ᱢᱩᱪᱷᱟᱹᱣ ᱥᱟᱯᱷᱟᱭ ᱢᱟ᱾ ᱛᱮᱦᱮᱧ ᱫᱚ ᱤᱱᱠᱟ ᱜᱮ, ᱟᱭᱢᱟ ᱟᱭᱢᱟ ᱥᱟᱨᱦᱟᱣ᱾ ᱟᱨ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱞᱟᱭᱤᱠ ᱛᱤᱧ ᱯᱮ᱾ ᱛᱮᱦᱮᱧ ᱫᱚ ᱤᱱᱠᱟ ᱜᱮ, ᱢᱟ ᱛᱟᱦᱚᱞᱮ ᱤᱱᱠᱟ ᱜᱮ᱾